ᱠᱟᱴ ᱥᱤᱞᱯᱤᱧ ᱢᱮᱱᱟᱜᱼᱟ᱾ ᱟᱨ ᱫᱤᱠᱩ ᱚᱲᱟᱜ ᱨᱮ ᱛᱤᱱᱟᱹᱝ ᱠᱟᱴ ᱥᱤᱞᱯᱤᱧ ᱢᱮᱱᱟᱜᱼᱟ, ᱠᱟᱴ ᱨᱮᱱᱟᱜ ᱢᱮᱱᱟᱜᱼᱟ᱾ ᱛᱮᱦᱮᱧ ᱵᱩᱨᱩ ᱫᱚ ᱱᱩᱠᱩ ᱫᱤᱠᱩ ᱥᱚᱨᱠᱟᱨ ᱜᱮᱠᱚ ᱩᱡᱟᱹᱲᱮᱜᱼᱟ, ᱫᱤᱠᱩ ᱥᱚᱨᱠᱟᱨᱮ ᱩᱡᱟᱹᱲᱮᱜᱼᱟ᱾ ᱟᱹᱫᱤᱵᱟᱹᱥᱤ ᱫᱚ ᱵᱩᱨᱩ ᱫᱚ ᱵᱟᱭ ᱩᱡᱟᱹᱲᱮᱜᱼᱟ, ᱟᱹᱫᱤᱵᱟᱹᱥᱤ ᱫᱚ ᱵᱟᱭ ᱩᱡᱟᱹᱲᱮᱜᱼᱟ ᱵᱩᱨᱩ ᱫᱚ᱾ ᱚᱠᱚᱭ ᱢᱮᱱ ᱦᱚᱪᱚᱭᱮᱜᱼᱟ ᱱᱚᱣᱟ ᱦᱚᱸ, ᱩᱱᱤ ᱟᱞᱮ ᱥᱟᱞᱟᱜ ᱮ ᱧᱟᱯᱟᱢ ᱢᱟ᱾ ᱡᱟᱦᱟᱸ ᱞᱮᱠᱟ ᱵᱤᱡᱮᱯᱤ ᱥᱚᱨᱠᱟᱨ ᱛᱤᱥ ᱠᱷᱚᱱ ᱦᱮᱡ ᱮᱱᱟ, ᱩᱱ ᱡᱚᱠᱷᱟ ᱠᱷᱚᱱᱟᱜ ᱜᱮ ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱭᱤᱱ ᱠᱚ ᱡᱟᱦᱟᱸ ᱛᱤᱱᱟᱹᱜ ᱵᱚᱫᱚᱞ ᱪᱟᱵᱟ ᱟᱠᱟᱱᱟ᱾ ᱛᱚ ᱱᱚᱰᱮ ᱚᱱᱟ ᱠᱟᱛᱷᱟ ᱜᱮᱛᱚ ᱟᱵᱚ ᱠᱷᱮᱨᱣᱟᱲ ᱵᱚᱭᱦᱟ ᱵᱩᱡᱷᱟᱹᱣ ᱫᱚᱨᱠᱟᱨ᱾ ᱟᱵᱚ ᱴᱟᱸᱜᱟ ᱨᱮ ᱰᱟᱸᱰᱚᱢ ᱵᱟᱝ ᱥᱟᱡᱟᱣ ᱠᱟᱛᱮ, ᱚᱱᱟ ᱴᱟᱸᱜᱟ ᱨᱮ ᱰᱟᱸᱰᱚᱢ ᱵᱟᱝ ᱥᱟᱡᱟᱣ ᱠᱟᱛᱮ, ᱟᱵᱚᱣᱟᱜ ᱟᱹᱫᱤᱵᱟᱹᱥᱤᱭᱟᱜ ᱡᱚ ᱛᱮᱦᱮᱧ ᱵᱤᱡᱮᱯᱤ ᱛᱮᱦᱮᱧᱟᱜ ᱢᱤᱫᱴᱟᱝ ᱟᱡᱟᱜ ᱮᱡᱮᱱᱰᱟ ᱢᱮᱱᱟᱜ ᱛᱟᱭᱟ᱾ ᱱᱚᱰᱮ ᱫᱚ ᱤᱧ ᱫᱚ ᱟᱹᱫᱤᱵᱟᱹᱥᱤ ᱠᱚ ᱥᱮᱫᱟᱭ ᱡᱮᱢᱛᱤ ᱜᱩᱞᱟᱹᱢᱤᱧ ᱫᱚᱦᱚ ᱞᱮᱫ ᱠᱚᱣᱟ, ᱥᱮᱫᱟᱭ ᱡᱮᱢᱛᱤ ᱱᱚᱰᱮ ᱱᱚᱠᱚᱨ ᱪᱟᱠᱚᱨᱤᱧ ᱫᱚᱦᱚ ᱞᱮᱫ ᱠᱚᱣᱟ, ᱚᱱᱠᱟ ᱜᱮ ᱱᱤᱛ ᱦᱚᱸ ᱱᱩᱠᱩ ᱫᱚ ᱜᱩᱞᱟᱢᱤᱧ ᱫᱚᱦᱚ ᱠᱚᱣᱟ᱾ ᱚᱱᱟ ᱛᱟᱭ ᱩᱫᱽᱫᱮᱥᱥᱚ᱾ ᱚᱱᱟ ᱜᱮᱛᱚ ᱡᱟᱛᱠᱤ ᱵᱤ ᱵᱤᱡᱮᱯᱤ ᱨᱮ ᱟᱵᱚᱨᱮᱱ ᱱᱮᱛᱟ ᱢᱮᱱᱟᱜ ᱠᱚᱣᱟ, ᱚᱱᱟ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱤᱫ ᱫᱤᱱ ᱦᱤᱞᱳᱜ ᱠᱚ ᱟᱠᱚ ᱦᱚᱸᱠᱚ ᱢᱩᱪᱟᱹᱫᱚᱜᱼᱟ᱾ ᱵᱤᱡᱮᱯᱤ ᱥᱚᱨᱠᱟᱨ ᱢᱩᱪᱟᱹᱫ ᱨᱮ ᱪᱮᱫ ᱵᱤᱱ ᱞᱟᱹᱭᱟ? ᱵᱤᱡᱮᱯᱤ ᱥᱚᱨᱠᱟᱨᱮ ᱢᱩᱪᱟᱹᱫᱚᱜᱼᱟ᱾ ᱟᱹᱫᱤᱵᱟᱹᱥᱤ ᱥᱟᱞᱟᱜ ᱚᱠᱚᱭ ᱞᱟᱜᱟᱣ ᱟᱠᱟᱱᱟ, ᱩᱱᱤ ᱫᱚ ᱟᱹᱣᱨᱤ ᱛᱤᱥᱠᱟᱹᱣ ᱜᱮᱭᱟ᱾ ᱟᱹᱫᱤᱵᱟᱹᱥᱤ, ᱟᱹᱫᱤᱵᱟᱹᱥᱤ, ᱟᱹᱫ ᱨᱤᱱᱤᱡ ᱦᱚᱲ, ᱵᱟᱹᱥᱤ, ᱟᱹᱫᱤ ᱢᱟᱱᱮ ᱢᱩᱲᱟᱹ, ᱵᱟᱹᱥᱤ ᱢᱟᱱᱮ ᱥᱮᱥᱟ᱾ ᱟᱹᱫ ᱨᱤᱱᱤᱡ ᱦᱚᱲ, ᱯᱷᱮᱰᱟᱛ ᱨᱮᱦᱚᱸ ᱟᱹᱫᱤᱵᱟᱹᱥᱤ ᱛᱟᱦᱮᱸ ᱠᱟᱱᱟᱭ, ᱢᱩᱪᱟᱹᱫ ᱨᱮᱦᱚᱸᱭ ᱛᱟᱦᱮᱱᱟ᱾ ᱟᱡ ᱡᱚ ᱱᱚᱣᱟ ᱠᱷᱮᱞ ᱮ ᱟᱨᱟᱢᱵᱚ ᱟᱠᱟᱫ, ᱱᱚᱣᱟ ᱠᱷᱮᱞ ᱨᱮᱜᱮ ᱵᱤᱡᱮᱯᱤ ᱥᱚᱨᱠᱟᱨᱮ ᱢᱩᱪᱟᱹᱫᱚᱜᱼᱟ᱾ ᱢᱩᱪᱟᱹᱫ ᱨᱮ ᱪᱮᱫ ᱵᱤᱱ ᱞᱟᱹᱭᱟ? ᱤᱭᱩᱱᱤᱯᱷᱚᱨᱢ ᱥᱤᱵᱤᱞ ᱠᱳᱰ ᱵᱟᱨᱮᱛᱮ ᱢᱩᱪᱟᱹᱫ ᱨᱮ ᱪᱮᱫ ᱵᱤᱱ ᱞᱟᱹᱭᱟ? ᱤᱭᱩᱱᱤᱯᱷᱚᱨᱢ ᱥᱤᱵᱤᱞ ᱠᱳᱰ ᱱᱚᱰᱮ ᱴᱳᱴᱟᱞᱤ ᱵᱟᱞᱮ ᱞᱟᱹᱜᱩ ᱦᱚᱪᱚᱣᱟᱜ ᱜᱮᱭᱟ᱾ ᱱᱚᱰᱮ ᱴᱳᱴᱟᱞᱤ ᱵᱟᱞᱮ ᱞᱟᱹᱜᱩ ᱦᱚᱪᱚᱣᱟᱜ ᱜᱮᱭᱟ᱾ ᱱᱚᱰᱮ ᱤᱭᱩᱱᱤᱯᱷᱚᱨᱢ ᱥᱤᱵᱤᱞ ᱠᱳᱰ ᱡᱩᱫᱤ ᱞᱟᱹᱜᱩᱭᱟᱭ, ᱱᱚᱰᱮ ᱵᱷᱟᱨᱚᱛ ᱫᱤᱥᱚᱢ ᱨᱮ ᱜᱚᱯᱚᱡ ᱛᱩᱯᱩᱧ ᱪᱟᱹᱞᱩᱜᱼᱟ᱾ ᱫᱤᱥᱚᱢ ᱨᱤᱱᱤᱡ ᱡᱟᱦᱟᱸᱭ ᱞᱚ ᱠᱚᱢᱤᱥᱚᱱ ᱚᱯᱷ ᱤᱱᱰᱤᱭᱟ ᱨᱤᱱᱤᱡ ᱪᱤᱯ ᱥᱮᱠᱨᱮᱴᱟᱨᱤ, ᱩᱱᱤ ᱛᱮᱦᱮᱧ ᱟᱞᱮ ᱫᱟᱹᱵᱤ ᱥᱟᱠᱟᱢ ᱞᱮ ᱮᱢᱟᱭᱟ ᱟᱨ ᱮᱢᱟᱭᱟᱞᱮ ᱱᱚᱣᱟ ᱟᱭᱤᱱ ᱵᱷᱟᱨᱚᱛ ᱥᱚᱨᱠᱟᱨ ᱟᱡ ᱮ ᱟᱯᱚᱥ ᱨᱩᱣᱟᱹᱲ ᱛᱟᱭ ᱢᱟᱭ, ᱡᱟᱦᱟᱸᱛᱮ ᱱᱚᱣᱟ ᱟᱭᱤᱱ ᱞᱟᱹᱜᱩ ᱞᱮᱱᱠᱷᱟᱱ ᱢᱤᱫ ᱫᱤᱱ ᱦᱤᱞᱳᱜ ᱟᱹᱫᱤᱵᱟᱹᱥᱤ ᱠᱚᱣᱟᱜ ᱥᱟᱱᱟᱢ ᱞᱮᱠᱟᱱᱟᱜ ᱥᱚᱥᱟᱥᱚᱱ ᱵᱮᱵᱚᱥᱛᱷᱟ, ᱢᱟᱹᱡᱷᱤ ᱯᱟᱨᱜᱟᱱᱟ ᱵᱮᱵᱚᱥᱛᱷᱟ, ᱢᱟᱹᱡᱷᱤ ᱢᱩᱰᱟᱹ ᱵᱮᱵᱚᱥᱛᱷᱟ, ᱥᱟᱱᱟᱢ ᱞᱮᱠᱟᱱᱟᱜ ᱜᱨᱟᱢ ᱥᱚᱵᱷᱟ ᱵᱮᱵᱚᱥᱛᱷᱟ, ᱱᱚᱰᱮ ᱨᱩᱰᱷᱤ ᱯᱨᱚᱛᱷᱟ, ᱱᱚᱰᱮ 13(3), ᱱᱚᱰᱮ 13(3), ᱱᱚᱰᱮ 243(M), ᱥᱚᱝᱵᱤᱫᱷᱟᱱ ᱫᱷᱟᱨᱟ 243(ZC), ᱱᱚᱰᱮ ᱥᱚᱝᱵᱤᱫᱷᱟᱱ ᱨᱮᱱᱟᱜ ᱡᱟᱦᱟᱸ ᱟᱵᱚ ᱯᱷᱤᱯᱛᱷ ᱥᱤᱰᱩᱞ ᱮᱨᱤᱭᱟ ᱢᱮᱱᱟᱜᱼᱟ, ᱯᱚᱧᱪᱚᱢ ᱚᱱᱩᱥᱩᱪᱤ 244(1), ᱟᱨ ᱱᱚᱰᱮ ᱟᱵᱚ ᱱᱚᱰᱮ ᱯᱚᱥᱟ ᱟᱭᱤᱱ 1996, ᱯᱷᱤᱯᱛᱷ ᱥᱤᱰᱩᱞ ᱮᱨᱤᱭᱟ ᱨᱮᱱᱟᱜ ᱡᱟᱦᱟᱸ ᱢᱮᱱᱟᱜ ᱛᱟᱵᱚᱱᱟ, ᱟᱨ ᱟᱵᱚ ᱡᱚᱝᱜᱚᱞ ᱚᱫᱷᱤᱠᱟᱨ ᱟᱭᱤᱱ 2006, ᱟᱵᱚ ᱩᱲᱤᱥᱥᱟ ᱨᱮᱜᱩᱞᱮᱥᱚᱱ 2, ᱡᱟᱦᱟᱸ ᱠᱤ ᱦᱟᱥᱟ ᱵᱟᱠᱷᱨᱟ ᱱᱚᱰᱮ ᱥᱩᱨᱚᱠᱠᱷᱟ, ᱥᱟᱱᱟᱢ ᱞᱮᱠᱟᱱᱟᱜ ᱟᱭᱤᱱ ᱱᱚᱰᱮ ᱟᱡ ᱱᱚᱣᱟ ᱞᱟᱹᱜᱩ ᱞᱮᱱᱠᱷᱟᱱ ᱱᱚᱣᱟ ᱚᱪᱚᱲᱚᱜᱼᱟ᱾ ᱟᱨ ᱡᱟᱦᱟᱸ ᱯᱷᱚᱲᱚ ᱨᱮ ᱛᱮᱦᱮᱧ ᱟᱹᱫᱤᱵᱟᱹᱥᱤ ᱠᱚ ᱡᱚᱛᱚ ᱦᱟᱞᱟᱠ ᱨᱮᱠᱚ ᱧᱩᱨᱩᱜᱼᱟ᱾ ᱡᱮᱢᱚᱱ ᱪᱟᱞᱟᱣᱮᱱᱟ ᱟᱯᱮ ᱥᱳᱥᱟᱞ ᱢᱤᱰᱤᱭᱟ ᱠᱚᱨᱮ ᱯᱮ ᱧᱮᱞᱮᱜᱼᱟ, ᱡᱟᱹᱛᱤ ᱠᱚ ᱡᱟᱦᱟᱸ ᱞᱮᱠᱟ ᱢᱤᱫᱴᱟᱝ ᱟᱹᱫᱤᱵᱟᱹᱥᱤ ᱢᱤᱫᱴᱟᱝ ᱞᱮᱵᱚᱨ ᱪᱮᱛᱟᱱ ᱨᱮ ᱚᱠᱟ ᱞᱮᱠᱟ ᱵᱚᱦᱚᱜ ᱠᱷᱚᱱ ᱜᱚᱴᱟ ᱫᱟᱜ ᱟᱬᱜᱚ ᱟᱫᱮᱭᱟ, ᱡᱚᱨᱮ ᱟᱬᱜᱚ ᱟᱫᱮᱭᱟ, ᱚᱱᱟ ᱦᱟᱞ ᱢᱤᱫ ᱫᱤᱱ ᱦᱤᱞᱳᱜ ᱟᱹᱫᱤᱵᱟᱹᱥᱤ ᱠᱚ ᱪᱮᱛᱟᱱ ᱨᱮ ᱦᱩᱭᱩᱜᱼᱟ᱾ ᱚᱱᱟᱛᱮ ᱛᱮᱦᱮᱧ ᱟᱞᱮ ᱱᱚᱝᱠᱟ ᱞᱮ ᱵᱤᱨᱳᱫᱷᱮᱜᱼᱟ, ᱞᱟᱠᱷ ᱞᱟᱠᱷ ᱦᱚᱲ ᱡᱟᱣᱨᱟ ᱠᱟᱛᱮ ᱛᱮᱦᱮᱧ ᱟᱹᱫᱤᱵᱟᱹᱥᱤ ᱢᱚᱭᱩᱨᱵᱷᱚᱸᱡᱽ ᱨᱤᱱ ᱥᱟᱱᱟᱢ ᱟᱹᱫᱤᱵᱟᱹᱥᱤ ᱠᱚ ᱡᱟᱣᱨᱟ ᱠᱟᱛᱮ ᱛᱮᱦᱮᱧ ᱞᱮ ᱵᱤᱠᱠᱷᱳᱵᱷ ᱥᱟᱶᱛᱮ ᱯᱨᱚᱛᱤᱵᱟᱫ ᱞᱮ ᱡᱟᱱᱟᱭᱟ ᱡᱮ ᱟᱢ ᱢᱳᱫᱤ ᱥᱚᱨᱠᱟᱨ ᱟᱨ ᱵᱟᱝ ᱵᱷᱟᱨᱚᱛ ᱥᱚᱨᱠᱟᱨ, ᱟᱢ ᱱᱚᱣᱟ UCC code ᱟᱢ ᱨᱩᱣᱟᱹᱲ ᱛᱟᱢ ᱟᱨ ᱱᱚᱣᱟ ᱵᱷᱟᱨᱚᱛ ᱨᱮ ᱟᱞᱚᱢ ᱞᱟᱜᱟᱣᱟ, ᱟᱨ ᱵᱟᱝᱠᱷᱟᱱ ᱫᱚ ᱢᱤᱫ ᱫᱤᱱ ᱦᱤᱞᱳᱜ ᱟᱞᱮ ᱟᱹᱫᱤᱵᱟᱹᱥᱤ ᱱᱚᱝᱠᱟ ᱞᱮ ᱞᱟᱹᱲᱦᱟᱹᱭᱟ, ᱡᱟᱦᱟᱸ ᱯᱚᱨᱮ ᱵᱨᱤᱴᱤᱥ ᱦᱚᱸ ᱩᱱ ᱡᱚᱠᱷᱟ ᱵᱟᱭ ᱴᱷᱤᱠᱟᱹ ᱞᱮᱫᱟ ᱡᱟᱦᱟᱸ ᱞᱮᱠᱟ ᱞᱟᱹᱲᱦᱟᱹᱭ ᱱᱟᱦᱟᱜ ᱱᱤᱛᱚᱜ ᱤᱱᱯᱷᱚᱨᱢᱮᱥᱚᱱ ᱴᱮᱠᱱᱳᱞᱚᱡᱤ ᱡᱩᱜᱽ ᱨᱮ ᱚᱠᱟ ᱞᱮᱠᱟ ᱟᱞᱮ ᱞᱮ ᱞᱟᱹᱲᱦᱟᱹᱭᱟ ᱟᱹᱫᱤᱵᱟᱹᱥᱤ ᱠᱚ, ᱚᱱᱟ ᱫᱚ ᱩᱱ ᱡᱚᱦᱚᱜ ᱟᱢᱮᱢ ᱴᱷᱤᱠᱟᱹ ᱫᱟᱲᱮᱭᱟᱜᱼᱟ᱾ ᱚᱱᱟᱛᱮ ᱯᱟᱜᱽᱞᱟ ᱥᱮᱛᱟ ᱮᱢ ᱚᱨ ᱟᱠᱟᱫᱮᱭᱟ ᱩᱱᱤ ᱫᱚ, ᱟᱨ ᱯᱟᱜᱽᱞᱟ ᱥᱮᱛᱟ ᱫᱷᱟᱨᱮ ᱦᱩᱭᱛᱚ ᱜᱤᱛᱤᱡ ᱠᱟᱱᱛᱮ, ᱨᱚᱯᱚᱲᱚᱜ ᱠᱟᱱᱛᱮ, ᱱᱚᱣᱟ ᱠᱟᱛᱷᱟ ᱫᱚ ᱥᱤᱠᱷᱟᱹᱣ ᱠᱟᱱᱛᱮ, ᱱᱚᱝᱠᱟ ᱠᱟᱛᱷᱟ ᱫᱚ ᱱᱚᱝᱠᱟᱱᱟᱜ ᱟᱭᱤᱱᱮ ᱟᱹᱜᱩᱭᱮᱫᱼᱟ᱾ ᱚᱱᱟᱛᱮ ᱱᱩᱭ ᱠᱚᱠᱞᱚ ᱟᱭᱤᱱ ᱡᱟᱦᱟᱸᱭ ᱵᱮᱱᱟᱣᱮᱫᱼᱟᱭ, ᱱᱚᱣᱟ ᱵᱷᱟᱨᱚᱛ ᱫᱤᱥᱚᱢ ᱨᱮᱱᱟᱜ ᱟᱹᱫᱤᱵᱟᱹᱥᱤ ᱠᱚ ᱵᱟᱠᱷᱨᱟ ᱫᱚ ᱟᱹᱰᱤ ᱵᱮᱠᱟᱨᱤ ᱟᱭᱤᱱᱮ ᱵᱮᱱᱟᱣᱮᱫᱼᱟ᱾ ᱱᱚᱣᱟ ᱟᱹᱫᱤᱵᱟᱹᱥᱤ ᱠᱚ ᱵᱟᱠᱷᱨᱟ ᱛᱮ ᱢᱤᱫᱴᱟᱝ ᱚᱫᱷᱤᱠᱟᱨ ᱨᱮᱡ ᱨᱮᱱᱟᱜ ᱟᱭᱤᱱᱮ ᱵᱮᱱᱟᱣᱮᱫᱼᱟ᱾ ᱟᱹᱫᱤᱵᱟᱹᱥᱤ ᱠᱚᱣᱟᱜ ᱥᱟᱱᱟᱢ ᱞᱮᱠᱟᱱᱟᱜ ᱟᱠᱚᱣᱟᱜ ᱥᱟᱢᱟᱡᱤᱠ ᱵᱮᱵᱚᱥᱛᱷᱟ ᱱᱚᱥᱴᱚ ᱨᱮᱱᱟᱜ ᱱᱚᱝᱠᱟᱱ ᱟᱭᱤᱱᱮ ᱱᱚᱣᱟ ᱵᱮᱱᱟᱣᱮᱫᱼᱟ᱾ ᱡᱟᱦᱟᱸ ᱯᱚᱨᱮ ᱵᱷᱟᱨᱚᱛ ᱥᱚᱨᱠᱟᱨ ᱨᱮ ᱢᱤᱫᱴᱟᱝ ᱟᱭᱤᱱ ᱫᱚ ᱪᱮᱫ ᱞᱮᱠᱟᱨᱮ ᱢᱤᱫᱴᱟᱝ ᱟᱭᱤᱱ ᱫᱚ ᱪᱟᱹᱞᱩᱜᱼᱟ? ᱵᱷᱟᱨᱚᱛ ᱟᱡ ᱮ ᱢᱮᱱᱮᱫᱼᱟ, ᱵᱷᱟᱨᱚᱛ ᱨᱮ ᱢᱤᱫᱴᱟᱝ ᱫᱤᱥᱚᱢ ᱨᱮ ᱢᱤᱫᱴᱟᱝ ᱠᱟᱹᱱᱩᱱ ᱜᱮ ᱛᱟᱦᱮᱱᱟ᱾ ᱡᱮᱢᱛᱤ ᱟᱡ ᱩᱫᱟᱦᱚᱨᱚᱱ ᱥᱚᱨᱩᱯ ᱮ ᱢᱮᱱᱮᱫᱼᱟ, ᱢᱤᱫᱴᱟᱝ ᱚᱲᱟᱜ ᱨᱤᱱᱤᱡ ᱢᱩᱠᱷᱤᱭᱟᱹ ᱫᱚ ᱢᱤᱫᱴᱟᱝ ᱟᱭᱤᱱ ᱛᱮᱜᱮ ᱚᱱᱟ ᱯᱚᱨᱤᱵᱟᱨ ᱫᱚ ᱪᱟᱹᱞᱩᱜᱼᱟ᱾ ᱚᱱᱟ ᱚᱲᱟᱜ ᱨᱤᱱᱤᱡ ᱟᱨ ᱢᱤᱫᱴᱟᱝ ᱦᱚᱯᱚᱱ ᱫᱚ ᱟᱨ ᱫᱩᱥᱨᱟ ᱠᱟᱹᱱᱩᱱ ᱫᱚ ᱥᱮ ᱫᱩᱥᱨᱟ ᱱᱤᱭᱚᱢ ᱛᱮᱫᱚ ᱪᱮᱫᱟᱜ ᱮ ᱪᱟᱹᱞᱩᱜᱼᱟ? ᱱᱚᱣᱟ ᱠᱟᱛᱷᱟᱭ ᱢᱮᱱᱮᱜᱼᱟ᱾ ᱮᱭᱟ ᱠᱚᱠᱞᱟ, ᱟᱢ ᱫᱚ ᱵᱟᱢ ᱵᱟᱲᱟᱭᱟ ᱥᱚᱨᱠᱟᱨ ᱨᱮ ᱱᱤᱛᱚᱜ ᱛᱤᱸᱜᱩᱭᱮᱱᱟ, ᱜᱟᱹᱫᱤ ᱨᱮᱢ ᱫᱩᱲᱩᱵ ᱮᱱᱟ, ᱱᱚᱣᱟ ᱫᱚ ᱫᱷᱚᱨᱢᱚ ᱱᱤᱨᱚᱯᱮᱠᱠᱷᱚ ᱨᱟᱥᱴᱨᱚ ᱛᱟᱦᱮᱸ ᱠᱟᱱᱟ ᱢᱮᱱᱛᱮ ᱫᱚ ᱱᱚᱝᱠᱟᱱᱟᱜ ᱫᱤᱥᱚᱢ ᱨᱮ ᱟᱢ ᱫᱚ ᱯᱨᱚᱫᱷᱟᱱ ᱢᱚᱱᱛᱨᱤ ᱞᱮᱱᱟ᱾ ᱢᱟᱲᱟᱝ ᱪᱮᱫᱚᱜ ᱢᱮ, ᱚᱠᱟ ᱞᱮᱠᱟᱱ ᱫᱤᱥᱚᱢ ᱨᱮ ᱯᱨᱚᱫᱷᱟᱱ ᱢᱚᱱᱛᱨᱤ ᱞᱮᱱᱠᱷᱟᱱ ᱫᱚ ᱚᱱᱟ ᱫᱚ ᱮᱠ ᱛᱚᱨᱯᱷᱟ ᱱᱤᱭᱚᱢ ᱞᱟᱜᱟᱣᱟ᱾ ᱡᱮᱢᱛᱤ ᱢᱩᱥᱞᱤᱢ ᱨᱟᱥᱴᱨᱚ ᱫᱚ ᱢᱩᱥᱞᱤᱢ ᱜᱮ ᱢᱤᱫᱴᱟᱝ ᱟᱭᱤᱱ ᱛᱟᱦᱮᱱᱟ, ᱠᱤᱱᱛᱩ ᱵᱷᱟᱨᱚᱛ ᱚᱱᱟ ᱫᱚ ᱢᱤᱫᱴᱟᱝ ᱫᱷᱚᱨᱢᱚ ᱱᱤᱨᱚᱯᱮᱠᱠᱷᱚ ᱨᱟᱥᱴᱨᱚ᱾ ᱚᱱᱟ ᱵᱟᱲᱟᱭ ᱢᱟᱲᱟᱝ ᱵᱟᱲᱟᱭ ᱢᱮ, ᱛᱟᱨᱯᱚᱨᱮ ᱟᱢᱮᱢ ᱯᱨᱚᱫᱷᱟᱱ ᱢᱚᱱᱛᱨᱤᱭᱟ᱾ ᱟᱨ ᱱᱚᱜᱼᱚ ᱱᱚᱝᱠᱟ ᱦᱚᱲ ᱠᱚᱣᱟᱜ ᱦᱟᱱᱟ ᱱᱟᱣᱟ ᱥᱤᱠᱷᱟᱹᱣ ᱛᱮ ᱟᱢ ᱫᱚ ᱦᱟᱱᱟ ᱱᱟᱣᱟ ᱟᱭᱤᱱᱮᱢ ᱵᱮᱱᱟᱣᱮᱜᱼᱟ᱾ ᱟᱢ ᱱᱤᱡᱮᱛᱮ ᱚᱠᱟ ᱚᱠᱟᱛ ᱢᱮᱱᱟᱜ ᱛᱟᱢᱟ ᱦᱚᱲᱟᱜ ᱵᱤᱪᱟᱹᱨ ᱤᱫᱤ ᱠᱟᱛᱮ, ᱚᱱᱟ ᱪᱮᱫᱟᱜ ᱵᱟᱢ ᱞᱟᱜᱟᱣᱮᱜᱼᱟ? ᱡᱩᱫᱤ ᱚᱱᱟᱢ ᱞᱟᱜᱟᱣ ᱥᱟᱱᱟᱭᱟ, ᱩᱱ ᱥᱮᱫᱟᱭ ᱨᱮ ᱱᱚᱣᱟ ᱢᱚᱭᱩᱨᱵᱷᱚᱸᱡᱽ ᱵᱟᱝᱢᱟ ᱱᱚᱣᱟ ᱵᱷᱟᱨᱚᱛ ᱫᱤᱥᱚᱢ ᱨᱮ ᱯᱷᱤᱯᱛᱷ ᱥᱤᱰᱩᱞ ᱮᱨᱤᱭᱟ ᱨᱮᱱᱟᱜ ᱡᱟᱦᱟᱸ ᱞᱚ ᱠᱚ ᱢᱮᱱᱟᱜᱼᱟ, ᱟᱹᱫᱤᱵᱟᱹᱥᱤ ᱠᱚᱣᱟᱜ ᱡᱟᱦᱟᱸ ᱟᱭᱤᱱ ᱠᱚ ᱢᱮᱱᱟᱜᱼᱟ, ᱟᱪᱪᱷᱟ, ᱚᱱᱟ ᱠᱷᱟᱱ ᱫᱚ ᱪᱮᱫᱟᱜ ᱵᱟᱢ ᱠᱟᱨᱡᱚᱠᱟᱨᱤᱭᱟ? ᱚᱱᱟ ᱠᱟᱨᱡᱚᱠᱟᱨᱤ ᱨᱮ ᱪᱮᱫ ᱟᱢ ᱫᱚ ᱯᱟᱹᱪᱷᱞᱟᱹ ᱦᱟᱹᱥᱩᱭᱮᱫ ᱢᱮᱭᱟ ᱢᱳᱫᱤ? ᱱᱚᱣᱟ ᱞᱟᱹᱜᱤᱫ ᱟᱢ ᱪᱮᱫᱟᱜ ᱡᱚᱛᱚ ᱨᱟᱡᱽᱡᱚ ᱠᱚ ᱵᱟᱢ ᱤᱱᱯᱷᱚᱨᱢᱮᱥᱚᱱ ᱵᱟᱢ ᱮᱢᱟ ᱠᱚ ᱠᱟᱱᱟ? ᱪᱮᱫᱟᱜ ᱵᱟᱠᱚ ᱠᱟᱨᱡᱚᱠᱟᱨᱤᱭᱟ? ᱟᱨ ᱱᱚᱣᱟ ᱠᱟᱨᱡᱚᱠᱟᱨᱤ ᱦᱚᱪᱚ ᱠᱚᱢ, ᱠᱟᱨᱡᱚᱠᱟᱨᱤ ᱫᱚᱢ ᱯᱷᱮᱞ ᱜᱮᱭᱟ ᱟᱨ ᱠᱟᱹᱢᱤ ᱨᱮᱫᱚᱢ ᱦᱮᱲᱟ ᱜᱮᱭᱟ, ᱠᱩᱲᱤ ᱜᱮᱭᱟᱢ, ᱟᱨ ᱟᱢ ᱱᱟᱣᱟ ᱱᱟᱣᱟ ᱟᱭᱤᱱᱮᱢ ᱟᱹᱜᱩᱭᱟ᱾ ᱱᱚᱣᱟ ᱫᱚ ᱵᱟᱞᱮ ᱵᱚᱨᱫᱟᱥᱛᱟ ᱟᱹᱫᱤᱵᱟᱹᱥᱤ, ᱟᱨ ᱱᱚᱣᱟ ᱟᱭᱤᱱ ᱟᱞᱮ ᱵᱤᱨᱳᱫᱷ ᱠᱟᱛᱮ ᱜᱮᱞᱮ ᱫᱚᱦᱚᱭᱟ᱾ ᱡᱩᱫᱤ ᱵᱟᱢ ᱦᱟᱴᱟᱣ ᱛᱟᱢᱟ, ᱥᱮᱸᱫᱽᱨᱟ ᱥᱮᱸᱫᱽᱨᱟ ᱛᱮ ᱦᱚᱭᱛᱳ ᱟᱢᱟᱜ ᱥᱚᱨᱠᱟᱨ ᱞᱮ ᱜᱚᱡ ᱛᱟᱢᱟ ᱟᱨ ᱟᱢᱟᱜ ᱥᱚᱨᱠᱟᱨ ᱱᱚᱰᱮ ᱠᱷᱚᱱ ᱞᱮ ᱚᱴᱟᱝ ᱛᱟᱢᱟ᱾ ᱡᱷᱟᱯᱲᱚ ᱨᱮ ᱢᱚᱭᱩᱨᱵᱷᱚᱸᱡᱽ ᱢᱤᱫᱴᱟᱝ ᱦᱚᱸ ᱟᱢ ᱵᱚᱞᱚ ᱨᱮᱱᱟᱜ ᱟᱞᱚᱢ ᱨᱤᱠᱟᱹᱭᱟ᱾ ᱟᱭᱢᱟ ᱥᱟᱨᱦᱟᱣ᱾ ᱡᱟᱦᱟᱸ ᱞᱮᱠᱟ ᱟᱨᱦᱚᱸ ᱚᱱᱠᱟ